ᱟᱵᱚᱣᱟᱜ ᱢᱚᱱᱮ ᱨᱮ ᱢᱤᱫᱴᱟᱝ ᱠᱩᱠᱞᱤ ᱥᱤᱨᱡᱟᱹᱜ ᱜᱮᱭᱟ ᱡᱮ ᱰᱟᱹᱱ ᱥᱚᱵᱫᱚ ᱢᱮᱱᱟᱜ ᱠᱷᱟᱱ ᱛᱟᱦᱚᱞᱮ ᱛᱚ ᱰᱟᱹᱱ ᱦᱚᱸ ᱢᱮᱱᱟᱜ ᱠᱚᱣᱟ, ᱵᱷᱩᱛ ᱥᱚᱵᱫᱚ ᱢᱮᱱᱟᱜ ᱠᱷᱟᱱ ᱵᱷᱩᱛ ᱦᱚᱸ ᱢᱮᱱᱟᱜ ᱠᱚᱣᱟ᱾ ᱡᱩᱫᱤ ᱰᱟᱹᱱ, ᱵᱷᱩᱛ ᱱᱩᱠᱩ ᱵᱟᱝ ᱠᱚ ᱛᱟᱦᱮᱸ ᱠᱚᱜᱼᱟ, ᱛᱟᱦᱚᱞᱮ ᱱᱚᱣᱟ ᱠᱚ ᱥᱚᱵᱫᱚ ᱚᱠᱟ ᱠᱚᱨᱮ ᱵᱚᱱ ᱧᱟᱢ ᱠᱮᱫᱟ? ᱧᱮᱞ ᱛᱟᱵᱚᱱ ᱯᱮ, ᱱᱚᱝᱠᱟᱱ ᱟᱹᱰᱤᱜᱟᱱ ᱥᱚᱵᱫᱚ ᱢᱮᱱᱟᱜᱼᱟ ᱡᱟᱦᱟᱸ ᱠᱚ ᱨᱮᱭᱟᱜ ᱫᱚ ᱵᱟᱥᱛᱚᱵ ᱚᱥᱛᱤᱛᱛᱚ ᱵᱟᱹᱱᱩᱜᱼᱟ᱾ ᱟᱵᱚ ᱡᱮᱠᱳᱱᱳ ᱥᱚᱵᱫᱚ ᱵᱚᱱ ᱵᱮᱱᱟᱣ ᱫᱟᱲᱮᱭᱟᱜᱼᱟ᱾ ᱟᱵᱚᱣᱟᱜ ᱦᱟᱛᱟᱝ ᱨᱮᱜᱮ ᱡᱚᱠᱷᱚᱱ ᱠᱳᱱᱳ ᱡᱤᱱᱤᱥᱟᱜ ᱫᱷᱟᱨᱚᱱᱟ ᱦᱤᱡᱩᱜᱼᱟ, ᱚᱱᱟ ᱵᱟᱥᱛᱚᱵ ᱦᱩᱭᱮᱱ, ᱚᱵᱟᱥᱛᱚᱵ ᱦᱩᱭᱮᱱ, ᱚᱱᱟ ᱢᱮᱱᱟᱜ ᱥᱮ ᱵᱟᱹᱱᱩᱜ, ᱱᱚᱣᱟ ᱫᱚ ᱢᱟᱨᱟᱝ ᱠᱟᱛᱷᱟ ᱫᱚ ᱵᱟᱝ ᱠᱟᱱᱟ᱾ ᱚᱱᱟ ᱫᱷᱟᱨᱚᱱᱟ ᱦᱮᱡ ᱠᱟᱱᱟ ᱢᱟᱨᱟᱝ ᱠᱟᱛᱷᱟ᱾ ᱟᱵᱚᱣᱟᱜ ᱢᱚᱱᱮ ᱨᱮ ᱡᱟᱦᱟᱱᱟᱜ ᱫᱷᱟᱨᱚᱱᱟ ᱦᱤᱡᱩᱜᱼᱟ ᱟᱨ ᱚᱱᱟ ᱫᱷᱟᱨᱚᱱᱟ ᱵᱚᱡᱟᱭ ᱛᱟᱦᱮᱱᱟ, ᱛᱚᱠᱷᱚᱱ ᱟᱵᱚ ᱚᱱᱟ ᱢᱤᱫ ᱥᱚᱵᱫᱚ ᱵᱚᱱ ᱵᱮᱵᱚᱦᱟᱨ ᱛᱟᱦᱮᱱᱟ ᱚᱸᱰᱮ᱾ ᱴᱷᱤᱠ ᱱᱚᱝᱠᱟ ᱜᱮ ᱰᱟᱹᱱ, ᱵᱷᱩᱛ, ᱱᱚᱣᱟ ᱠᱚᱫᱚ ᱢᱤᱫᱴᱟᱝ ᱫᱷᱟᱨᱚᱱᱟ ᱠᱟᱱᱟ, ᱩᱭᱦᱟᱹᱨ ᱠᱟᱱᱟ, ᱵᱟᱥᱛᱚᱵ ᱥᱟᱶ ᱠᱳᱱᱳ ᱢᱤᱞ ᱫᱚ ᱵᱟᱹᱱᱩᱜᱼᱟ᱾ ᱡᱮᱞᱮᱠᱟ ᱤᱭᱩᱱᱤᱠᱚᱨᱱ, ᱟᱹᱰᱤᱜᱟᱱ ᱦᱚᱲ ᱵᱚᱱ ᱵᱟᱰᱟᱭ ᱜᱮᱭᱟ ᱡᱮ ᱤᱭᱩᱱᱤᱠᱚᱨᱱ ᱢᱟᱱᱮ ᱢᱤᱫᱴᱟᱝ ᱜᱷᱚᱲᱟ ᱢᱮᱱᱟᱭᱟ ᱟᱨ ᱩᱱᱤ ᱜᱷᱚᱲᱟ ᱚᱴᱟᱝᱚᱜ ᱟᱭ, ᱯᱷᱟᱹᱠᱲᱟᱹᱜ ᱢᱮᱱᱟᱜ ᱛᱟᱭᱟ᱾ ᱛᱚ ᱤᱭᱩᱱᱤᱠᱚᱨᱱ ᱦᱚᱸ ᱢᱤᱫ ᱥᱚᱵᱫᱚ ᱠᱟᱱᱟ, ᱢᱮᱱᱠᱷᱟᱱ ᱤᱭᱩᱱᱤᱠᱚᱨᱱ ᱵᱟᱥᱛᱚᱵ ᱨᱮ ᱵᱟᱹᱱᱩᱜ ᱠᱚᱣᱟ᱾ ᱱᱚᱝᱠᱟ ᱜᱮ ᱰᱟᱹᱱ ᱢᱤᱫ ᱥᱚᱵᱫᱚ ᱠᱟᱱᱟ, ᱱᱚᱣᱟ ᱫᱚ ᱡᱟᱥᱴ ᱩᱭᱦᱟᱹᱨ ᱵᱷᱟᱵᱽᱱᱟ ᱨᱮ ᱢᱮᱱᱟᱜᱼᱟ, ᱢᱮᱱᱠᱷᱟᱱ ᱵᱟᱥᱛᱚᱵ ᱨᱮ ᱰᱟᱹᱱ ᱵᱟᱹᱱᱩᱜ ᱠᱚᱣᱟ᱾ ᱛᱚ ᱱᱚᱣᱟ ᱨᱮ ᱟᱯᱮ ᱠᱚᱣᱟᱜ ᱪᱮᱫ ᱚᱯᱤᱱᱤᱭᱚᱱ ᱠᱟᱱᱟ, ᱚᱵᱚᱥᱥᱳᱭ ᱠᱚᱢᱮᱱᱴ ᱠᱟᱛᱮ ᱯᱮ ᱞᱟᱹᱭ ᱥᱚᱫᱚᱨ ᱛᱟᱵᱚᱱᱟ᱾ ᱡᱚᱦᱟᱨ ᱜᱮ᱾